ᱢᱮᱱᱟᱠᱚ ᱩᱱᱫᱤᱱ ᱡᱮ ᱠᱳᱱᱟᱨᱠᱚ ᱢᱮᱱ ᱫᱚ ᱪᱚᱞᱚᱱᱛᱟ ᱜᱷᱳᱲᱟ ᱯᱚᱨᱤ, ᱪᱚᱞᱚᱱᱛᱟ ᱨᱚᱛᱷᱚ ᱯᱚᱨᱤ ᱫᱮᱠᱷᱟ ᱡᱟᱭ᱾ ᱢᱟᱱᱮ ᱪᱟᱠᱟ ᱠᱚ ᱞᱟᱜᱟᱣ, ᱜᱤᱫᱽᱨᱟᱹ ᱦᱮᱡ ᱠᱟᱛᱮ ᱵᱚᱥᱟᱣ ᱞᱮᱫ ᱛᱟᱦᱮᱸᱫ ᱱᱚᱣᱟ ᱜᱮ, ᱢᱟᱱᱮ ᱵᱟᱯ ᱥᱮ ᱵᱮᱴᱟ ᱡᱟᱫᱟ ᱦᱳᱜᱟ, ᱡᱟᱦᱟᱸ ᱢᱟᱱᱮ ᱵᱟᱵᱟ ᱠᱷᱚᱱᱟᱜ ᱦᱚᱯᱚᱱ ᱟᱨᱦᱚᱸ ᱵᱩᱫᱷᱤ ᱞᱟᱜᱟᱣ ᱠᱟᱛᱮ ᱮ ᱠᱚᱨᱟᱣ ᱠᱮᱫ ᱛᱮ ᱵᱚᱥᱟᱣ ᱞᱮᱫ ᱛᱟᱦᱮᱸᱫ ᱮ, ᱚᱱᱟᱜᱮ ᱱᱚᱣᱟ ᱦᱩᱭᱩᱜ ᱠᱟᱱᱟ ᱥᱩᱨᱡᱚ ᱢᱚᱱᱫᱤᱨ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱱᱟᱢᱤᱧ ᱥᱟᱹᱜᱩᱱ ᱫᱟᱨᱟᱢᱮᱫ ᱯᱮᱭᱟ ᱠᱳᱱᱟᱨᱠ ᱨᱮ᱾ ᱟᱨ ᱱᱤᱛᱚᱜ ᱠᱳᱱᱟᱨᱠ ᱤᱧ ᱥᱮᱴᱮᱨ ᱟᱠᱟᱱᱟ᱾ ᱛᱚ ᱠᱳᱱᱟᱨᱠ ᱨᱮᱭᱟᱜ ᱫᱩᱣᱟᱹᱨ ᱨᱮ ᱢᱮᱱᱟᱜ ᱟᱠᱟᱫ ᱧᱟ ᱱᱚᱜᱼᱚᱭ᱾ ᱛᱚ ᱧᱮᱞᱟᱵᱚ ᱠᱳᱱᱟᱨᱠ ᱵᱷᱤᱛᱨᱤ ᱥᱮᱫ ᱨᱮ ᱪᱮᱫ ᱞᱮᱠᱟ ᱢᱮᱱᱟᱜᱼᱟ, ᱚᱱᱟ ᱠᱷᱚᱱ ᱱᱚᱰᱮ ᱠᱷᱚᱱᱟᱜ ᱱᱤᱛᱚᱜ ᱵᱚ ᱧᱮᱞ ᱮᱦᱚᱵᱟ᱾ ᱫᱮᱞᱟ ᱵᱚ, ᱵᱷᱤᱰᱤᱭᱳ ᱟᱞᱚ ᱯᱮ ᱥᱠᱤᱯᱟ, ᱵᱷᱤᱰᱤᱭᱳ ᱯᱩᱨᱟᱹ ᱢᱩᱪᱟᱹᱫ ᱫᱷᱟᱹᱨᱤᱡ ᱧᱮᱞ ᱯᱮ᱾ ᱟᱨ ᱡᱟᱦᱟᱸᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱫᱚ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱱᱤᱛᱚᱜ ᱴᱤᱠᱤᱴ ᱠᱟᱣᱩᱱᱴᱟᱨ ᱴᱷᱮᱱ ᱞᱤᱧ ᱦᱮᱡ ᱟᱠᱟᱱᱟ ᱱᱟᱦᱟᱜ᱾ ᱴᱤᱠᱤᱴ ᱠᱟᱣᱩᱱᱴᱟᱨ ᱱᱤᱛᱚᱜ ᱠᱳᱱᱟᱨᱠ ᱨᱮᱭᱟᱜ ᱫᱩᱣᱟᱹᱨ ᱱᱟᱦᱟᱜ ᱞᱤᱧ ᱥᱮᱴᱮᱨ ᱟᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱫᱩᱣᱟᱹᱨ ᱠᱷᱚᱱ ᱱᱟᱦᱟᱜ ᱵᱚᱞᱚᱱ ᱞᱤᱧ ᱮᱦᱚᱵᱮᱜᱼᱟ᱾ ᱟᱨ ᱱᱚᱰᱮ ᱵᱟᱨᱭᱟ ᱢᱮᱱᱟᱜ ᱠᱤᱱᱟ, ᱱᱩᱠᱤᱱ ᱵᱚᱱ ᱧᱮᱞ ᱫᱟᱲᱮᱭᱟᱠᱤᱱ ᱠᱟᱱᱟ᱾ ᱱᱚᱰᱮ ᱠᱷᱚᱱᱟᱜ ᱱᱟᱦᱟᱜ ᱵᱚᱞᱚ ᱨᱮᱭᱟᱜ ᱮᱦᱚᱵ ᱠᱟᱱᱟ, ᱮᱦᱚᱵ ᱫᱩᱣᱟᱹᱨ ᱠᱟᱱᱟ᱾ ᱟᱨ ᱱᱚᱣᱟ ᱨᱮ ᱪᱮᱛᱟᱱ ᱨᱮ ᱩᱱᱤ ᱛᱟᱹᱨᱩᱵ ᱢᱮᱱᱟᱭᱟ, ᱛᱟᱹᱨᱩᱵ ᱞᱟᱛᱟᱨ ᱨᱮ ᱦᱟᱹᱛᱤ ᱢᱮᱱᱟᱭᱟ, ᱚᱱᱟ ᱞᱟᱛᱟᱨ ᱨᱮ ᱦᱚᱲᱮ ᱚᱛᱟ ᱟᱠᱟᱫᱮᱭᱟ᱾ ᱵᱟᱱᱟᱨ ᱯᱟᱥᱴᱟ ᱫᱩᱣᱟᱹᱨ ᱨᱮ ᱚᱱᱠᱟ ᱜᱮ ᱢᱮᱱᱟᱜᱼᱟ, ᱚᱛᱟ ᱟᱠᱟᱫᱮᱭᱟ᱾ ᱱᱚᱣᱟ ᱢᱤᱫᱴᱟᱝ ᱪᱮᱫ ᱪᱚ ᱯᱟᱞᱮ ᱥᱚᱝᱠᱮᱛᱚ, ᱤᱧ ᱦᱚᱸ ᱵᱟᱹᱧ ᱵᱟᱰᱟᱭᱟ᱾ ᱛᱚ ᱫᱮᱞᱟ ᱢᱟᱲᱟᱝ ᱥᱮᱫ ᱵᱚ ᱨᱟᱠᱟᱵᱼᱟ, ᱧᱮᱞᱟᱵᱚ ᱪᱮᱫ ᱞᱮᱠᱟ ᱢᱮᱱᱟᱜᱼᱟ᱾ ᱨᱟᱠᱟᱵ ᱠᱟᱱᱟ ᱵᱚᱱ ᱱᱚᱛᱮ᱾ ᱱᱚᱣᱟ ᱯᱟᱥᱴᱟ ᱱᱚᱝᱠᱟ ᱢᱮᱱᱟᱜᱼᱟ, ᱱᱚᱛᱮ ᱱᱟᱦᱟᱜ ᱟᱛᱨᱟ ᱞᱤᱧ ᱪᱟᱞᱟᱣ ᱧᱚᱜᱚᱜ ᱠᱟᱱᱟ᱾ ᱯᱟᱥᱴᱟ ᱞᱤᱧ ᱫᱮᱡ ᱮᱱᱟ᱾ ᱱᱚᱣᱟ ᱟᱨ ᱢᱤᱫ ᱯᱟᱥᱴᱟ ᱨᱮᱭᱟᱜ ᱠᱟᱱᱟ ᱱᱚᱣᱟ ᱫᱚ᱾ ᱱᱚᱝᱠᱟ ᱢᱮᱱᱟᱜᱼᱟ᱾ ᱦᱟᱱᱮ ᱢᱩᱠᱷᱭᱚ ᱢᱚᱱᱫᱤᱨ ᱫᱚ ᱢᱟᱲᱟᱝ ᱥᱮᱫ ᱨᱮ ᱢᱮᱱᱟᱜ ᱟᱠᱟᱫ ᱱᱟᱦᱟᱜ᱾ ᱟᱨ ᱚᱱᱛᱮ ᱱᱟᱦᱟᱜ ᱞᱤᱧ ᱪᱟᱞᱟᱜ ᱠᱟᱱᱟ, ᱱᱚᱣᱟ ᱫᱩᱣᱟᱹᱨ ᱱᱚᱜᱼᱚᱭ ᱯᱟᱦᱪᱚ᱾ ᱟᱫᱚ ᱱᱚᱛᱮ ᱫᱚ ᱚᱱᱮ ᱦᱟᱱᱮ ᱫᱩᱣᱟᱹᱨ ᱠᱟᱱᱟ, ᱚᱸᱰᱮ ᱛᱟᱦᱮᱸ ᱠᱟᱱ ᱛᱟᱦᱮᱱᱮ ᱥᱩᱨᱡᱚ ᱫᱮᱵᱚᱛᱟ, ᱡᱚ ᱦᱟᱣᱟ ᱨᱮ ᱛᱟᱦᱮᱸ ᱠᱟᱱ ᱛᱟᱦᱮᱸᱫ ᱮ, ᱪᱩᱢᱵᱚᱠ ᱢᱟᱫᱽᱫᱷᱚᱢ ᱛᱮ ᱟᱠᱚᱨᱥᱚᱱ ᱠᱟᱛᱮᱫ 50 ᱴᱚᱱ ᱥᱮ ᱛᱤᱱᱟᱹᱜ ᱨᱮᱭᱟᱜ ᱪᱩᱢᱵᱚᱠ ᱤᱭᱟᱹ ᱞᱮᱱ ᱛᱟᱦᱮᱱᱚᱜ, ᱚᱸᱰᱮ ᱟᱠᱟ ᱠᱟᱛᱮᱫ ᱮ ᱛᱟᱦᱮᱸ ᱞᱮᱱ ᱛᱟᱦᱮᱱᱚᱜ᱾ ᱟᱫᱚ ᱚᱱᱛᱮ ᱫᱚ ᱵᱟᱹᱧ ᱪᱟᱞᱟᱜ ᱠᱟᱱᱟ, ᱛᱟᱭᱚᱢ ᱛᱮ ᱱᱟᱦᱟᱜ ᱵᱚᱱ ᱧᱮᱞᱟ᱾ ᱛᱚ ᱫᱷᱟᱨᱮ ᱫᱷᱟᱨᱮ ᱛᱮ ᱢᱟᱲᱟᱝ ᱵᱚᱱ ᱧᱮᱞ ᱟᱹᱪᱩᱨᱟ ᱪᱮᱫ ᱞᱮᱠᱟ ᱢᱮᱱᱟᱜᱼᱟ᱾ ᱛᱚᱵᱮ ᱫᱮᱞᱟ ᱵᱚ ᱫᱷᱟᱨᱮ ᱫᱷᱟᱨᱮ ᱛᱮᱵᱚ ᱥᱮᱱ ᱞᱮᱱ ᱜᱮ᱾ ᱱᱚᱰᱮ ᱥᱟᱫᱚᱢ ᱢᱮᱱᱟᱜ ᱟᱠᱟᱫᱮᱭᱟ, ᱱᱚᱰᱮ ᱢᱤᱫᱴᱟᱝ᱾ ᱱᱚᱣᱟ ᱠᱚ ᱨᱟᱹᱯᱩᱫ ᱟᱠᱟᱱᱟ᱾ ᱥᱟᱛᱴᱤ ᱥᱟᱫᱚᱢ ᱠᱚ ᱛᱟᱦᱮᱸ ᱠᱟᱱ ᱛᱟᱦᱮᱸᱫ, ᱛᱚ ᱨᱟᱹᱯᱩᱫ ᱟᱠᱟᱱᱟ ᱠᱚ, ᱛᱟᱨᱟ ᱫᱚ ᱵᱟᱹᱪᱩᱜ ᱟᱠᱟᱫ ᱠᱚᱣᱟ᱾ ᱥᱟᱛᱴᱤ ᱥᱟᱫᱚᱢ, ᱥᱟᱛᱴᱤ ᱥᱟᱫᱚᱢ ᱫᱚ ᱮᱠ ᱥᱚᱯᱛᱟᱦᱚ ᱫᱚᱨᱥᱟᱣ ᱛᱟᱦᱮᱱᱟ᱾ ᱟᱨ ᱚᱱᱠᱟᱜᱮ ᱢᱮᱱᱟᱜᱼᱟ, ᱱᱤᱛᱚᱜ ᱱᱚᱛᱮ ᱵᱚᱱ ᱧᱮᱞᱟ ᱪᱟᱠᱟ ᱢᱮᱱᱟᱜᱼᱟ᱾ ᱛᱚ ᱱᱚᱣᱟ ᱪᱟᱠᱟ ᱱᱚᱜᱼᱚᱭ ᱱᱚᱰᱮ, ᱱᱚᱣᱟ ᱪᱟᱠᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱟᱲᱟᱝ ᱱᱚᱣᱟ ᱧᱮᱞ ᱠᱟᱛᱮ ᱜᱷᱩᱲᱤ ᱥᱚᱢᱚᱭ ᱠᱚ ᱚᱰᱚᱠᱮᱫ ᱛᱟᱦᱮᱱᱚᱜ ᱠᱚ, ᱥᱚᱢᱚᱭ᱾ ᱛᱚ ᱱᱚᱣᱟ ᱢᱚᱱᱫᱤᱨ ᱫᱚ ᱱᱚᱝᱠᱟ ᱠᱚ ᱵᱮᱱᱟᱣ ᱟᱠᱟᱫᱼᱟ, ᱢᱟᱱᱮ ᱜᱤᱫᱽᱨᱟᱹ, ᱛᱟᱨᱯᱚᱨᱮ ᱢᱟᱨᱟᱝ, ᱟᱨ ᱚᱸᱰᱮ ᱠᱷᱚᱱᱟᱜ ᱦᱟᱲᱟᱢ ᱦᱚᱲ᱾ ᱯᱨᱚᱛᱷᱚᱢ ᱜᱤᱫᱽᱨᱟᱹ ᱠᱚᱣᱟᱜ, ᱜᱤᱫᱽᱨᱟᱹ ᱠᱚ ᱧᱮᱞᱟ ᱱᱚᱣᱟ ᱫᱚ, ᱚᱱᱟᱭ ᱫᱚᱨᱥᱟᱣᱮᱫᱼᱟ ᱱᱚᱣᱟ ᱠᱳᱬᱟᱨᱠᱚ ᱢᱚᱱᱫᱤᱨ ᱨᱮ, ᱡᱮ ᱜᱤᱫᱽᱨᱟᱹ ᱠᱚᱣᱟᱜ ᱯᱨᱚᱛᱷᱚᱢ ᱦᱟᱹᱛᱤ ᱜᱷᱚᱲᱟ ᱠᱚ ᱧᱮᱞ ᱠᱚᱣᱟ, ᱛᱟᱨᱯᱚᱨᱮ ᱥᱟᱝᱥᱟᱨᱤᱠ ᱡᱤᱵᱚᱱ ᱡᱟᱯᱚᱱ, ᱛᱟᱨᱯᱚᱨᱮ ᱵᱷᱚᱠᱛᱤ ᱵᱷᱟᱵᱚ ᱡᱟᱦᱟᱸ ᱵᱚᱸᱜᱟ ᱵᱩᱨᱩ ᱫᱮᱵᱟ ᱥᱮᱵᱟ, ᱱᱚᱝᱠᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱢᱮᱱᱟᱜᱼᱟ᱾ ᱱᱚᱝᱠᱟ ᱜᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱡᱚᱛᱚ ᱠᱷᱚᱱᱟᱜ ᱯᱩᱨᱟᱹ ᱞᱟᱛᱟᱨ ᱨᱮ, ᱚᱱᱮ ᱯᱩᱨᱟᱹ ᱞᱟᱛᱟᱨ, ᱱᱚᱣᱟ ᱫᱚ ᱜᱤᱫᱽᱨᱟᱹ ᱠᱚ ᱵᱟᱠᱷᱨᱟ, ᱟᱨ ᱚᱱᱟ ᱥᱟᱝᱥᱟᱨᱤᱠ ᱠᱚ, ᱟᱨ ᱦᱟᱱᱟ ᱪᱮᱛᱟᱱ ᱫᱚ ᱱᱚᱰᱮ ᱱᱟᱦᱟᱜ ᱤᱧ ᱫᱮᱠᱷᱟᱣ ᱟᱯᱮ ᱠᱟᱱᱟ ᱥᱴᱨᱟᱠᱪᱟᱨ᱾ ᱛᱚ ᱱᱚᱜᱼᱚ ᱱᱚᱝᱠᱟ ᱢᱮᱱᱟᱜᱼᱟ᱾ ᱦᱮᱸ, ᱟᱹᱰᱤ ᱱᱟᱯᱟᱭ ᱠᱚ ᱵᱮᱱᱟᱣ ᱟᱠᱟᱫᱼᱟ᱾ ᱚᱱᱮ ᱮᱦᱚᱵ ᱠᱷᱚᱱᱟᱜ, ᱞᱟᱛᱟᱨ ᱠᱷᱚᱱᱟᱜ ᱪᱮᱛᱟᱱᱤᱧ ᱫᱮᱠᱷᱟᱣ ᱟᱯᱮ ᱠᱟᱱᱟ ᱱᱟᱦᱟᱜ᱾ ᱟᱫᱚ ᱪᱮᱛᱟᱱ ᱫᱚ ᱵᱟᱭ ᱧᱮᱞ ᱫᱷᱟᱨᱟᱜ ᱠᱟᱱᱟ ᱩᱱᱟᱹᱜ ᱫᱚ, ᱨᱟᱹᱯᱩᱫ ᱟᱠᱟᱱᱟ ᱱᱚᱣᱟ ᱯᱟᱥᱴᱟ ᱫᱚ᱾ ᱦᱟᱱᱮ ᱟᱨ ᱱᱚᱝᱠᱟ ᱢᱮᱱᱟᱜ ᱟᱠᱟᱫᱼᱟ᱾ ᱱᱚᱰᱮ ᱵᱚᱱ ᱧᱮᱞᱮᱫᱼᱟ ᱥᱟᱜᱟᱲ ᱪᱟᱠᱟ᱾ ᱛᱚ ᱥᱟᱜᱟᱲ ᱪᱟᱠᱟ ᱨᱮ ᱵᱷᱤᱛᱨᱤ ᱨᱮ ᱚᱱᱟ ᱛᱟᱞᱟ ᱛᱟᱞᱟ ᱨᱮ ᱚᱱᱮ ᱠᱟᱹᱡ ᱠᱟᱹᱡ ᱡᱟᱦᱟᱸ ᱪᱤᱛᱨᱚ ᱧᱮᱞᱚᱜ ᱠᱟᱱᱟ, ᱚᱱᱟ ᱪᱤᱛᱨᱚ ᱢᱟᱱᱮ ᱢᱤᱫ ᱫᱤᱱ ᱥᱤᱧ ᱟᱨ ᱧᱤᱫᱟᱹ ᱨᱮᱭᱟᱜ ᱠᱟᱹᱢᱤ ᱡᱟᱦᱟᱸ ᱢᱮᱱᱟᱜᱼᱟ, ᱚᱱᱟ ᱡᱚᱛᱚ ᱚᱸᱰᱮ ᱪᱤᱛᱨᱚ ᱛᱮᱠᱚ ᱫᱮᱠᱷᱟᱣ ᱟᱠᱟᱫ ᱠᱚ᱾ ᱚᱱᱟ ᱫᱮᱠᱷᱟᱣ ᱟᱠᱟᱫ ᱥᱮᱛᱟᱜ ᱵᱮᱨᱮᱫ ᱥᱟᱶᱛᱮ ᱪᱮᱫ ᱞᱮᱠᱟ ᱟᱹᱲᱤᱥᱮ ᱨᱟᱹᱯᱩᱫ ᱱᱟᱦᱟᱜ ᱟᱹᱲᱤᱥᱮ ᱪᱟᱵᱟᱭᱮᱫᱼᱟ ᱚᱱᱟ᱾ ᱚᱱᱟ ᱥᱟᱶᱛᱮ ᱚᱱᱟ ᱞᱟᱛᱟᱨ ᱨᱮ ᱢᱮᱱᱟᱜᱼᱟ ᱚᱱᱮ ᱥᱮᱸᱫᱽᱨᱟᱭ ᱪᱟᱞᱟᱜ ᱠᱟᱱᱟ᱾ ᱚᱱᱟ ᱥᱟᱶᱛᱮ ᱟᱹᱭᱩᱵ ᱵᱮᱲᱟ ᱚᱱᱮ ᱫᱟᱬᱟ ᱚᱱᱮ ᱚᱡᱚᱜ ᱱᱟᱹᱠᱤᱡᱚᱜ ᱠᱟᱱᱟᱭ, ᱚᱱᱠᱟ ᱢᱮᱱᱟᱜᱼᱟ ᱪᱤᱛᱟᱹᱨ᱾ ᱱᱚᱣᱟ ᱪᱟᱠᱟ ᱦᱩᱭᱩᱜ ᱠᱟᱱᱟ ᱥᱮᱛᱟᱜ ᱠᱷᱚᱱᱟᱜ ᱟᱹᱭᱩᱵ 12 ᱜᱷᱚᱱᱴᱟ, ᱛᱟᱨᱯᱚᱨᱮ ᱟᱹᱭᱩᱵ ᱠᱷᱚᱱᱟᱜ ᱟᱨᱚ ᱥᱮᱛᱟᱜ 12 ᱜᱷᱚᱱᱴᱟ, 24 ᱜᱷᱚᱱᱴᱟ ᱱᱚᱰᱮ ᱫᱮᱠᱷᱟᱣᱮᱫᱼᱟᱭ᱾ ᱟᱨ ᱱᱚᱣᱟ ᱪᱟᱠᱟ ᱵᱷᱤᱛᱨᱤ ᱨᱮ ᱚᱱᱟ ᱡᱟᱦᱟᱸ ᱜᱩᱞᱟᱹᱭ ᱢᱮᱱᱟᱜᱼᱟ, ᱚᱸᱰᱮ ᱢᱮᱬᱦᱮᱫ ᱢᱮᱱᱟᱜᱼᱟ᱾ ᱛᱚ ᱱᱚᱣᱟ ᱨᱮᱫᱚ ᱵᱟᱭ ᱧᱮᱞᱚᱜ ᱠᱟᱱᱟ, ᱫᱮᱠᱷᱟᱣ ᱟᱯᱮᱭᱟ ᱱᱟᱦᱟᱜ ᱤᱧ᱾ ᱛᱚ ᱚᱱᱟ ᱢᱮᱬᱦᱮᱫ ᱛᱮᱠᱚ, ᱡᱚᱛᱚ ᱨᱮ ᱢᱮᱬᱦᱮᱫ ᱢᱮᱱᱟᱜᱼᱟ᱾ ᱛᱚ ᱚᱱᱟ ᱢᱮᱬᱦᱮᱫ ᱟᱨ ᱪᱩᱢᱵᱚᱠ ᱦᱟᱸᱰᱮ ᱡᱟᱦᱟᱸ ᱢᱟᱨᱟᱝ ᱪᱩᱢᱵᱚᱠ ᱛᱟᱦᱮᱸ ᱠᱟᱱᱟ, ᱚᱱᱟ ᱪᱩᱢᱵᱚᱠ ᱚᱸᱰᱮ, ᱚᱱᱟᱛᱮ ᱡᱚᱛᱚ ᱱᱚᱣᱟᱭ ᱛᱩᱞ ᱟᱠᱟᱫ ᱛᱟᱦᱮᱱᱟ ᱱᱚᱣᱟ ᱫᱷᱤᱨᱤ ᱠᱚᱫᱚ, ᱡᱟᱦᱟᱸ ᱨᱮ ᱱᱚᱣᱟ ᱪᱮᱛᱟᱱ ᱨᱮ ᱯᱨᱮᱥᱚᱨ ᱟᱞᱚ ᱯᱟᱲᱟᱜ ᱢᱟ ᱢᱮᱱᱛᱮ᱾ ᱛᱚ ᱡᱮᱛᱮ ᱵᱮᱲᱮ ᱠᱩᱢᱵᱽᱲᱩ ᱠᱮᱜᱼᱟ ᱠᱚ, ᱡᱟᱦᱟᱸ ᱵᱚᱱ ᱧᱮᱞᱮᱫᱼᱟ ᱢᱟᱲᱟᱝ ᱥᱮᱫ ᱨᱮ ᱦᱟᱱᱮ ᱪᱮᱛᱟᱱ ᱨᱮ, ᱩᱱᱠᱤᱱ ᱫᱚ ᱨᱟᱡᱟ ᱟᱨ ᱨᱟᱹᱱᱤ ᱠᱟᱱᱟ ᱠᱤᱱ᱾ ᱱᱩᱠᱤᱱ ᱦᱟᱸᱜ ᱱᱚᱜᱼᱚᱭ ᱡᱩᱢ ᱧᱚᱜ ᱠᱟᱛᱮ ᱠᱤᱱ ᱧᱮᱞᱚᱜ ᱠᱟᱱᱟ, ᱱᱩᱠᱤᱱ ᱫᱚ ᱨᱟᱡᱟ ᱟᱨ ᱨᱟᱹᱱᱤ᱾ ᱟᱨ ᱚᱱᱟ ᱥᱩᱨ ᱨᱮ ᱢᱮᱱᱟᱜᱼᱟ, ᱢᱟᱱᱮ ᱦᱟᱹᱛᱤ ᱠᱚ ᱢᱮᱱᱟᱜ ᱠᱚᱣᱟ, ᱡᱮᱵᱽᱨᱟ ᱠᱚ ᱪᱮ ᱡᱤᱨᱟᱯ ᱠᱚ ᱢᱮᱱᱟᱜ ᱠᱚᱣᱟ᱾ ᱩᱱᱠᱩ ᱫᱚ, ᱚᱱᱮ ᱨᱟᱡᱟ ᱢᱮᱱᱟᱭᱟ ᱚᱸᱰᱮ ᱥᱮᱸᱫᱽᱨᱟᱭ ᱪᱟᱞᱟᱜ ᱠᱟᱱᱟ, ᱥᱮᱸᱫᱽᱨᱟᱭ ᱪᱟᱞᱟᱜ ᱠᱟᱱᱟ᱾ ᱡᱟᱦᱟᱸ ᱯᱷᱚᱲᱚ ᱨᱮ ᱪᱮ ᱚᱸᱰᱮ ᱚᱱᱟᱭ ᱫᱮᱠᱷᱟᱣᱮᱫ ᱵᱚᱱᱟ, ᱡᱤᱨᱟᱯ ᱫᱚ ᱟᱯᱷᱨᱤᱠᱟ ᱨᱮ ᱠᱚ ᱛᱟᱦᱮᱸ ᱠᱟᱱᱟ ᱵᱟᱝ ᱫᱚ, ᱱᱚᱣᱟ ᱚᱱᱟ ᱪᱤᱛᱨᱚ ᱢᱟᱫᱽᱫᱷᱚᱢ ᱛᱮ ᱱᱚᱣᱟ ᱫᱮᱠᱷᱟᱜᱼᱟ ᱡᱮ ᱤᱱᱰᱤᱭᱟ ᱟᱨ ᱟᱯᱷᱨᱤᱠᱟ ᱥᱟᱞᱟᱜ ᱠᱤᱪᱷᱩ ᱥᱚᱢᱵᱚᱱᱫᱷᱚ ᱛᱟᱦᱮᱸ ᱠᱟᱱᱟ ᱢᱮᱱᱛᱮ᱾ ᱟᱪᱪᱷᱟ, ᱢᱮᱬᱦᱮᱫ ᱵᱟᱹᱧ ᱫᱮᱠᱷᱟᱣᱟᱫ ᱯᱮᱭᱟ, ᱦᱟᱯᱮ ᱢᱮᱬᱦᱮᱫ ᱦᱟᱸᱜ ᱤᱧ ᱫᱮᱠᱷᱟᱣ ᱟᱯᱮ ᱠᱟᱱᱟ᱾ ᱢᱮᱬᱦᱮᱫ ᱢᱮᱱᱟᱜᱼᱟ, ᱚᱱᱮ ᱚᱸᱰᱮ ᱡᱟᱦᱟᱸ ᱯᱟᱲᱟᱜ ᱨᱟᱹᱯᱩᱫ ᱧᱚᱜ ᱟᱠᱟᱱᱟ, ᱚᱱᱟ ᱵᱷᱩᱜᱟᱹᱜ ᱨᱮ ᱧᱮᱞᱚᱜ ᱠᱟᱱᱟ ᱱᱟᱥᱮ ᱱᱟᱥᱮ, ᱡᱩᱢᱮᱫ ᱨᱮᱦᱚᱸ ᱵᱟᱭ ᱥᱮᱴᱮᱨᱚᱜ ᱠᱟᱱᱟ, ᱚᱸᱰᱮ ᱧᱩᱛ ᱫᱷᱟᱨᱟ ᱜᱮ ᱧᱮᱞᱚᱜ ᱠᱟᱱᱟ, ᱚᱸᱰᱮ ᱢᱮᱬᱦᱮᱫ ᱢᱮᱱᱟᱜᱼᱟ᱾ ᱚᱱᱟ ᱢᱮᱬᱦᱮᱫ ᱛᱮᱜᱮ ᱴᱟᱨᱦᱟᱣ ᱟᱠᱟᱱᱟ ᱱᱚᱣᱟ ᱥᱟᱜᱟᱲ ᱪᱟᱠᱟ ᱫᱚ᱾ ᱱᱚᱣᱟ ᱪᱟᱠᱟ ᱟᱨ ᱱᱚᱣᱟ ᱪᱟᱠᱟ ᱴᱟᱭᱤᱢ ᱠᱚ ᱧᱮᱞ ᱛᱟᱦᱮᱱᱚᱜ, ᱛᱚ ᱱᱚᱣᱟ ᱴᱟᱭᱤᱢ ᱠᱚ ᱧᱮᱞ ᱛᱟᱦᱮᱱᱚᱜ, ᱱᱚᱣᱟ ᱴᱟᱭᱤᱢ ᱱᱚᱛᱮ ᱯᱟᱥᱴᱟ ᱱᱟᱛᱮ ᱠᱷᱚᱱᱟᱜ ᱪᱟᱸᱫᱚ ᱨᱟᱠᱟᱵ ᱠᱟᱱᱟ, ᱱᱚᱛᱮ ᱨᱮ ᱦᱩᱭᱩᱜ ᱠᱟᱱᱟ ᱥᱮᱛᱟᱜ 6ᱴᱟ, ᱚᱱᱟ ᱨᱟᱹᱯᱩᱫ ᱟᱠᱟᱱᱟ᱾ 1.5 ᱜᱷᱚᱱᱴᱟ ᱠᱟᱛᱮ ᱰᱤᱯᱷᱟᱨᱮᱱᱴ ᱢᱮᱱᱟᱜᱼᱟ᱾ ᱱᱚᱰᱮ ᱠᱷᱚᱱᱟᱜ ᱦᱟᱸᱰᱮ ᱦᱩᱭᱩᱜ ᱠᱟᱱᱟ 12 ᱜᱷᱚᱱᱴᱟ, ᱢᱟᱱᱮ ᱚᱱᱟ ᱥᱤᱫᱷᱟᱹ ᱨᱮ ᱡᱟᱦᱟᱸ ᱢᱮᱱᱟᱜᱼᱟ, ᱚᱱᱠᱟ ᱠᱚ ᱧᱮᱞ ᱛᱟᱦᱮᱱᱚᱜ᱾ ᱟᱨ ᱛᱚ ᱫᱮᱞᱟ ᱟᱨᱚ ᱢᱟᱲᱟᱝ ᱥᱮᱫ ᱱᱟᱦᱟᱜ ᱵᱚᱱ ᱧᱮᱞᱟ ᱱᱤᱛᱚᱜ ᱪᱮᱫ ᱞᱮᱠᱟ ᱢᱮᱱᱟᱜᱼᱟ᱾ ᱪᱟᱠᱟ ᱢᱮᱱᱟᱜᱼᱟ, ᱥᱟᱜᱟᱲ ᱪᱟᱠᱟ ᱟᱹᱰᱤ ᱰᱷᱮᱨ ᱢᱮᱱᱟᱜᱼᱟ᱾ ᱛᱚ ᱱᱚᱣᱟ ᱯᱟᱥᱴᱟ ᱨᱮ 12ᱴᱤ ᱞᱤᱧ ᱧᱟᱢ ᱠᱮᱜᱼᱟ᱾ ᱱᱚᱣᱟ ᱪᱟᱠᱟ 12ᱴᱤ ᱢᱮᱱᱟᱜᱼᱟ᱾ ᱟᱨ ᱱᱚᱣᱟ ᱯᱟᱥᱴᱟ ᱨᱮ 12ᱴᱤ ᱢᱮᱱᱟᱜᱼᱟ, ᱦᱟᱱᱟ ᱯᱟᱥᱴᱟ ᱨᱮ 12ᱴᱤ᱾ ᱛᱚ ᱥᱚᱨᱵᱚᱢᱳᱴ ᱢᱮᱱᱟᱜᱼᱟ 24ᱴᱤ, 24ᱴᱤ ᱪᱟᱠᱟ ᱢᱮᱱᱟᱜᱼᱟ᱾ ᱟᱨ ᱦᱟᱱᱛᱮ ᱱᱟᱦᱟᱜ ᱵᱟᱹᱞᱤᱧ ᱪᱟᱞᱟᱣ ᱟᱠᱟᱱᱟ᱾ ᱛᱚ ᱢᱟᱲᱟᱝ ᱤᱧ ᱯᱟᱲᱦᱟᱣ ᱟᱠᱟᱫ ᱛᱟᱦᱮᱱ, ᱧᱟᱢ ᱟᱠᱟᱫ ᱛᱟᱦᱮᱱᱤᱧ ᱯᱟᱲᱦᱟᱣ ᱛᱮᱜᱮ ᱱᱚᱝᱠᱟ ᱢᱮᱱᱟᱜᱼᱟ ᱢᱮᱱᱛᱮ᱾ ᱛᱮᱦᱮᱧ ᱟᱫᱚ ᱧᱮᱞ ᱠᱮᱜᱼᱟᱹᱧ, ᱧᱮᱞ ᱠᱟᱛᱮ ᱱᱟᱦᱟᱜ ᱤᱧ ᱧᱮᱞ ᱥᱟᱶᱛᱮ ᱟᱯᱮ ᱦᱚᱸ ᱤᱧ ᱫᱮᱠᱷᱟᱣ ᱟᱯᱮ ᱠᱟᱱᱟ ᱱᱟᱦᱟᱜ᱾ ᱱᱚᱛᱮ ᱠᱷᱚᱱᱟᱜ ᱱᱚᱜᱼᱚ ᱱᱚᱝᱠᱟ ᱧᱮᱞᱚᱜ ᱠᱟᱱᱟ ᱪᱮᱛᱟᱱ, ᱦᱟᱱᱮ ᱟᱹᱰᱤ ᱧᱟᱞᱟᱜ ᱜᱮᱵᱚᱱ ᱧᱮᱞ ᱫᱟᱲᱮᱭᱟᱜ ᱠᱟᱱᱟ᱾ ᱯᱟᱹᱪᱷᱞᱟᱹ ᱯᱟᱥᱴᱟ ᱱᱟᱦᱟᱜ ᱤᱧ ᱦᱮᱡ ᱟᱠᱟᱱᱟ᱾ ᱯᱟᱹᱪᱷᱞᱟᱹ ᱯᱟᱥᱴᱟ ᱦᱚᱸ ᱯᱩᱨᱟᱹ ᱥᱮᱢ ᱜᱮ ᱪᱤᱛᱨᱚ ᱢᱮᱱᱟᱜᱼᱟ, ᱞᱟᱛᱟᱨ ᱠᱷᱚᱱᱟᱜ ᱪᱮᱛᱟᱱ ᱡᱟᱦᱟᱸ ᱞᱮᱠᱟᱧ ᱢᱮᱱᱮᱫ ᱛᱟᱦᱮᱱᱚᱜ, ᱜᱤᱫᱽᱨᱟᱹ ᱠᱚᱣᱟᱜ, ᱛᱟᱨᱯᱚᱨᱮ ᱥᱟᱝᱥᱟᱨᱤᱠ ᱡᱤᱵᱚᱱ ᱡᱟᱯᱚᱱ, ᱛᱟᱨᱯᱚᱨᱮ ᱵᱚᱸᱜᱟ ᱵᱩᱨᱩ ᱫᱮᱵᱟ ᱥᱮᱵᱟ, ᱚᱱᱠᱟ ᱜᱮ ᱢᱮᱱᱟᱜᱼᱟ᱾ ᱟᱨ ᱜᱚᱴᱟ ᱯᱟᱥᱴᱟ ᱜᱮ ᱚᱱᱠᱟ ᱜᱮ ᱪᱤᱛᱨᱚ ᱢᱮᱱᱟᱜᱼᱟ, ᱥᱚᱢᱟᱱ ᱜᱮ᱾ ᱛᱚ ᱟᱨᱦᱚᱸ ᱚᱱᱟ ᱪᱤᱛᱨᱚ ᱵᱷᱤᱛᱨᱤ ᱨᱮᱦᱚᱸ ᱡᱟᱦᱟᱸ ᱛᱤᱱᱟᱹᱜ ᱜᱮ ᱛᱟᱦᱮᱸ ᱠᱟᱱᱟ ᱥᱚᱢᱯᱚᱨᱠᱚ ᱮᱴᱟᱜ ᱫᱤᱥᱚᱢ ᱠᱚ ᱥᱟᱞᱟᱜ ᱥᱮ ᱪᱮᱫ ᱞᱮᱠᱟ ᱮᱱᱮᱡ ᱥᱮᱨᱮᱧ, ᱨᱩ ᱚᱨᱚᱝ, ᱵᱟᱦᱟ ᱵᱟᱯᱞᱟ ᱠᱚ ᱡᱟᱦᱟᱸ ᱞᱮᱠᱟ ᱢᱮᱱᱟᱜᱼᱟ, ᱚᱱᱟ ᱠᱚ ᱡᱚᱛᱚᱣᱟᱜ ᱪᱤᱛᱨᱚ ᱢᱮᱱᱟᱜᱼᱟ᱾ ᱥᱟᱺᱜᱤᱧ ᱥᱟᱺᱜᱤᱧ ᱨᱮᱱ ᱦᱚᱲ ᱠᱚ ᱦᱮᱡ ᱠᱟᱛᱮ ᱱᱚᱰᱮ ᱠᱚ ᱧᱮᱞ ᱤᱫᱤᱭᱮᱫᱼᱟ ᱱᱚᱣᱟ ᱠᱚᱬᱟᱨᱠ ᱠᱚ᱾ ᱟᱨ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱮᱱᱠᱷᱟᱡ ᱫᱚ ᱦᱤᱡᱩᱜ ᱯᱮ, ᱠᱚᱬᱟᱨᱠ ᱠᱚ ᱧᱮᱞ ᱤᱫᱤ ᱯᱮ᱾ ᱟᱨ ᱱᱤᱛᱚᱜ ᱡᱷᱟᱯᱥᱟ ᱡᱷᱟᱯᱥᱟ ᱟᱹᱞᱤᱧ ᱡᱟᱦᱟᱸ ᱞᱤᱧ ᱞᱟᱹᱭᱟᱫ ᱯᱮᱭᱟ, ᱟᱨ ᱟᱯᱮ ᱦᱮᱡ ᱠᱟᱛᱮ ᱯᱩᱨᱟᱹ ᱧᱮᱞ ᱤᱫᱤ ᱯᱮ᱾ ᱱᱚᱝᱠᱟ ᱢᱮᱱᱟᱜᱼᱟ᱾ ᱦᱟᱱᱮ ᱡᱟᱦᱟᱸ ᱪᱮᱛᱟᱱ ᱚᱸᱰᱮ ᱫᱚ ᱠᱚᱱᱥᱴᱨᱟᱠᱥᱚᱱ ᱪᱟᱹᱞᱩ ᱟᱠᱟᱱᱟ, ᱚᱸᱰᱮ ᱥᱟᱯᱳᱨᱴᱤᱝ ᱵᱟᱠᱷᱨᱟ ᱤᱭᱟᱹ ᱠᱚ ᱞᱟᱜᱟᱣᱮᱫᱼᱟ, ᱯᱟᱪᱷᱮ ᱧᱩᱨ ᱮᱢᱟᱱᱚᱜᱼᱟ ᱡᱟᱦᱟᱸ ᱚᱱᱮ ᱥᱟᱥᱟᱝ ᱠᱟᱞᱟᱨ ᱨᱮᱭᱟᱜ᱾ ᱪᱟᱨᱤ ᱯᱟᱠ ᱦᱚᱧ ᱫᱟᱬᱟ ᱟᱹᱪᱩᱨ ᱠᱮᱜᱼᱟ, ᱥᱚᱢᱟᱱ ᱜᱮ ᱚᱱᱛᱮ ᱜᱮ ᱧᱮᱞ ᱢᱮᱱᱟᱜ ᱠᱟᱱᱟ᱾ ᱱᱩᱠᱩ ᱜᱷᱚᱲᱟ ᱨᱟᱹᱯᱩᱫ ᱟᱠᱟᱱᱟ ᱠᱚ, ᱢᱤᱫᱴᱤᱡ ᱜᱮ ᱱᱚᱣᱟ ᱯᱟᱥᱴᱟ ᱨᱮ ᱵᱮᱥ ᱢᱮᱱᱟᱭᱟ, ᱵᱟᱨᱭᱟ ᱫᱚᱠᱤᱱ ᱨᱟᱹᱯᱩᱫ ᱟᱠᱟᱱᱟ᱾ ᱮᱠ, ᱫᱩᱭ, ᱛᱤᱱ, ᱪᱟᱨ᱾ ᱱᱚᱛᱮ ᱨᱮ ᱯᱟᱨᱮ ᱪᱟᱨᱴᱤ, ᱱᱚᱣᱟ ᱯᱟᱥᱴᱟ ᱨᱮ ᱪᱟᱨᱴᱤ ᱜᱷᱚᱲᱟ ᱠᱚ ᱛᱟᱦᱮᱸ ᱠᱟᱱᱟ ᱯᱟᱞᱮ, ᱟᱨ ᱦᱟᱱᱟ ᱯᱟᱥᱴᱟ ᱨᱮ ᱯᱮᱭᱟ ᱢᱮᱱᱟᱜ ᱠᱚᱣᱟ᱾ ᱪᱟᱨ ᱛᱤᱱ ᱥᱟᱛᱴᱤ ᱴᱳᱴᱟᱞ ᱜᱷᱚᱲᱟ ᱢᱮᱱᱟᱜ ᱠᱚᱣᱟ᱾ ᱱᱩᱠᱩ ᱥᱟᱛᱴᱤ ᱜᱷᱚᱲᱟ ᱱᱚᱣᱟ ᱠᱚᱬᱟᱨᱠ ᱥᱩᱨᱡᱚ ᱢᱚᱱᱫᱤᱨ ᱠᱚ ᱚᱨ ᱟᱠᱟᱫᱼᱟ ᱱᱟᱦᱟᱜ᱾ ᱚᱱᱠᱟ ᱧᱮᱞᱚᱜᱼᱟ᱾ ᱟᱨ ᱠᱚ ᱢᱮᱱᱟᱠᱚ ᱩᱱ ᱫᱤᱱ ᱡᱮ ᱠᱚᱬᱟᱨᱠ ᱢᱮᱱᱫᱚ ᱪᱚᱞᱚᱱᱛᱟ ᱜᱷᱚᱲᱟ ᱯᱚᱨᱤ, ᱪᱚᱞᱚᱱᱛᱟ ᱨᱚᱛᱷᱚ ᱯᱚᱨᱤ ᱫᱮᱠᱷᱟ ᱡᱟᱭ᱾ ᱢᱟᱱᱮ ᱪᱟᱠᱟ ᱠᱚ ᱞᱟᱜᱟᱣ᱾ ᱱᱚᱣᱟ ᱫᱚ ᱯᱩᱨᱵᱚ ᱯᱟᱥᱴᱟ ᱨᱮᱭᱟᱜ ᱫᱩᱣᱟᱹᱨ ᱠᱟᱱᱟ᱾ ᱱᱚᱛᱮ ᱨᱮ ᱢᱤᱫᱴᱟᱝ ᱢᱮᱱᱟᱜᱼᱟ, ᱚᱱᱟ ᱯᱟᱥᱴᱟ ᱨᱮ ᱢᱤᱫᱴᱟᱝ ᱢᱮᱱᱟᱜᱼᱟ, ᱦᱟᱱᱟ ᱯᱟᱥᱴᱟ ᱨᱮ ᱢᱤᱫᱴᱟᱝ ᱢᱮᱱᱟᱜᱼᱟ, ᱟᱨ ᱦᱟᱸᱰᱮ ᱵᱟᱹᱧ ᱢᱟᱨᱠ ᱜᱚᱫ ᱞᱮᱜᱼᱟ ᱢᱮᱱᱟᱜᱼᱟ ᱪᱮ ᱵᱟᱝ ᱜᱮ᱾ ᱪᱟᱸᱫᱚᱭ ᱨᱟᱠᱟᱵ ᱮᱱ ᱠᱷᱟᱱ ᱱᱚᱰᱮ ᱯᱨᱚᱛᱷᱚᱢ ᱪᱟᱸᱫᱚ ᱨᱮᱭᱟᱜ ᱨᱟᱯ ᱵᱟᱡᱟᱜᱼᱟ᱾ ᱠᱤᱪᱷᱩ ᱥᱚᱢᱚᱭ, ᱠᱤᱪᱷᱩ ᱢᱤᱱᱤᱴ ᱜᱟᱱ ᱥᱮ ᱠᱤᱪᱷᱩ ᱥᱮᱠᱮᱱᱰ ᱜᱟᱱ ᱵᱟᱡᱟᱜ ᱛᱟᱦᱮᱱᱚᱜ᱾ ᱚᱸᱰᱮ ᱠᱷᱚᱱ ᱛᱮ ᱥᱟᱨᱟ ᱜᱚᱴᱟ ᱫᱤᱥᱚᱢ ᱧᱮᱞᱮᱜᱼᱟ ᱠᱚ᱾ ᱵᱟᱹᱧ ᱧᱮᱞ ᱫᱟᱲᱮᱭᱟᱜ ᱠᱟᱱᱟ᱾ উপরে যাইতে মানা আছে। ᱟᱹᱰᱤ ᱱᱟᱯᱟᱭ ᱧᱮᱞᱚᱜ ᱠᱟᱱᱟ ᱱᱚᱣᱟ ᱯᱟᱥᱴᱟ ᱨᱮᱭᱟᱜ ᱢᱚᱱᱫᱤᱨ᱾ ᱠᱚᱬᱟᱨᱠ ᱨᱮᱭᱟᱜ ᱢᱚᱱᱫᱤᱨ ᱵᱚᱱ ᱧᱮᱞ ᱠᱮᱜᱼᱟ᱾ ᱱᱚᱜᱼᱚᱭ ᱡᱟᱦᱟᱸᱭ ᱢᱤᱥᱛᱨᱤ ᱛᱟᱦᱮᱸ ᱠᱟᱱᱟᱭ, ᱢᱮᱱ ᱢᱩᱠᱷᱤ ᱵᱤᱥᱩ ᱢᱚᱦᱟᱨᱟᱱᱟ, ᱩᱱᱤ ᱢᱚᱱᱫᱤᱨ ᱨᱮᱭᱟᱜ ᱫᱚᱫᱷᱤᱱᱩᱛᱤ ᱵᱟᱭ ᱵᱚᱥᱟᱣ ᱫᱟᱲᱮᱭᱟᱜ ᱛᱟᱦᱮᱱᱚᱜ᱾ ᱟᱡᱤᱡ ᱜᱤᱫᱽᱨᱟᱹ ᱦᱮᱡ ᱠᱟᱛᱮ ᱮ ᱵᱚᱥᱟᱣ ᱞᱮᱫ ᱛᱟᱦᱮᱸᱫ ᱱᱚᱣᱟ ᱜᱮ, ᱢᱟᱱᱮ ᱵᱟᱯ ᱥᱮ ᱵᱮᱴᱟ ᱡᱟᱫᱟ ᱦᱳᱜᱟ, ᱡᱟᱦᱟᱸ ᱢᱟᱱᱮ ᱵᱟᱵᱟ ᱠᱷᱚᱱᱟᱜ ᱦᱚᱯᱚᱱ ᱟᱨᱦᱚᱸ ᱵᱩᱫᱷᱤ ᱞᱟᱜᱟᱣ ᱠᱟᱛᱮ ᱮ ᱠᱚᱨᱟᱣ ᱠᱮᱫ ᱛᱮ ᱵᱚᱥᱟᱣ ᱞᱮᱫ ᱛᱟᱦᱮᱸᱫ ᱮ᱾ ᱚᱱᱟᱜᱮ ᱱᱚᱣᱟ ᱦᱩᱭᱩᱜ ᱠᱟᱱᱟ ᱥᱩᱨᱡᱚ ᱢᱚᱱᱫᱤᱨ᱾ ᱟᱨ ᱱᱚᱣᱟ ᱵᱤᱥᱥᱚ ᱯᱨᱚᱥᱤᱫᱽᱫᱷᱚ ᱥᱩᱨᱡᱚ ᱢᱚᱱᱫᱤᱨ ᱠᱟᱱᱟ, ᱡᱟᱦᱟᱸ ᱥᱮ ᱱᱚᱣᱟ ᱮᱱᱟᱝ ᱪᱟᱠᱟᱧ ᱫᱮᱠᱷᱟᱣᱟᱫ ᱯᱮᱭᱟ ᱛᱟᱦᱮᱱᱚᱜ᱾ ᱱᱚᱣᱟ ᱪᱟᱠᱟ ᱟᱵᱚ ᱯᱩᱭᱥᱟᱹ ᱨᱮᱦᱚᱸ ᱢᱮᱱᱟᱜᱼᱟ, 10 ᱴᱟᱠᱟ ᱯᱩᱭᱥᱟᱹ ᱨᱮ, ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱱᱚᱣᱟ ᱯᱩᱭᱥᱟᱹ ᱨᱮ ᱡᱟᱦᱟᱸ ᱱᱚᱜᱼᱚᱭ ᱥᱟᱜᱟᱲ ᱵᱚᱱ ᱧᱮᱞᱮᱜᱼᱟ, ᱥᱟᱜᱟᱲ ᱪᱟᱠᱟ, ᱱᱚᱣᱟ ᱫᱚ ᱦᱩᱭᱩᱜ ᱠᱟᱱᱟ ᱱᱚᱣᱟ ᱠᱳᱬᱟᱨᱠᱚ ᱨᱮᱭᱟᱜ, ᱟᱵᱚ ᱳᱰᱤᱥᱟ ᱨᱮᱭᱟᱜ ᱜᱮ ᱪᱤᱱᱦᱟᱹ ᱠᱟᱱᱟ, ᱡᱟᱦᱟᱸ ᱵᱤᱥᱥᱚ ᱯᱨᱚᱥᱤᱫᱽᱫᱷᱚ ᱠᱳᱬᱟᱨᱠᱚ ᱢᱚᱱᱫᱤᱨ, ᱱᱚᱣᱟ ᱨᱮᱭᱟᱜ ᱪᱟᱠᱟ, ᱱᱚᱜᱼᱚᱭ ᱥᱟᱜᱟᱲ ᱪᱟᱠᱟ ᱱᱚᱣᱟ ᱜᱮ, ᱱᱚᱣᱟ 10 ᱴᱟᱠᱟ ᱨᱮ ᱱᱚᱣᱟ ᱜᱚᱵᱷᱢᱮᱱᱴ ᱱᱚᱣᱟᱭ ᱞᱟᱜᱟᱣ ᱟᱠᱟᱫᱼᱟ᱾ ᱛᱚ ᱱᱚᱜᱼᱚ ᱱᱚᱝᱠᱟ ᱢᱮᱱᱟᱜᱼᱟ, ᱧᱮᱞ ᱠᱮᱜᱼᱟ ᱵᱚ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱟᱱᱟ ᱮᱱᱠᱷᱟᱱ ᱫᱚ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱞᱟᱹᱭᱟᱹᱧ ᱯᱮ ᱱᱟᱦᱟᱜ ᱠᱚᱢᱮᱱᱴ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ᱾